ᱥᱟᱱᱟᱢ ᱠᱚ ᱥᱟᱱᱛᱟᱲᱤ ᱵᱮᱣᱨᱟ ᱛᱮ ᱥᱟᱹᱜᱩᱱ ᱫᱟᱨᱟᱢ᱾ ᱛᱮᱦᱮᱧᱟᱜ ᱰᱷᱟᱹᱴᱩ ᱵᱮᱣᱨᱟ, ᱜᱤᱨᱤᱥ ᱪᱚᱱᱫᱨᱚ ᱢᱩᱨᱢᱩ ᱡᱟᱢᱢᱩ ᱠᱟᱥᱢᱤᱨ ᱨᱮ ᱯᱩᱭᱞᱩ ᱩᱯᱚᱨᱟᱡᱽᱯᱟᱞ᱾ ᱦᱚᱨᱤᱭᱟᱬᱟ ᱨᱮ ᱵᱤᱡᱮᱯᱤ ᱡᱮᱡᱮᱯᱤ ᱥᱚᱨᱠᱟᱨ᱾ ᱠᱤᱥᱟᱹᱬ ᱛᱟᱹᱞᱤᱠᱟ ᱨᱮ ᱡᱚᱛᱚ ᱠᱷᱚᱱ ᱪᱮᱛᱟᱱ ᱨᱮ ᱨᱩᱣᱟᱹᱲ ᱮᱱᱟᱭ ᱫᱚᱦᱲᱟ ᱵᱤᱞ ᱜᱮᱴᱥ᱾ ᱯᱩᱭᱞᱩ ᱨᱮᱵᱚᱱ ᱧᱮᱞᱟ ᱜᱤᱨᱤᱥ ᱪᱚᱱᱫᱨᱚ ᱢᱩᱨᱢᱩ ᱠᱟᱥᱢᱤᱨ ᱨᱮ ᱯᱩᱭᱞᱩ ᱥᱟᱱᱛᱟᱲ ᱩᱯᱚᱨᱟᱡᱽᱯᱟᱞ᱾ ᱡᱟᱢᱢᱩ ᱠᱟᱥᱢᱤᱨ ᱨᱮ ᱱᱤᱭᱟᱹ ᱦᱟᱹᱞᱤ ᱜᱮ 370 ᱫᱷᱟᱨᱟ ᱦᱟᱴᱟᱣ ᱛᱟᱭᱚᱢ ᱡᱚᱛᱚ ᱦᱚᱲᱟᱜ ᱢᱮᱫ ᱡᱟᱢᱢᱩ ᱠᱟᱥᱢᱤᱨ ᱪᱮᱛᱟᱱ ᱨᱮ᱾ ᱜᱩᱡᱽᱨᱟᱴ ᱠᱮᱰᱚᱨ ᱨᱤᱱᱤᱡ ᱯᱩᱭᱞᱩ ᱥᱟᱱᱛᱟᱲ ᱟᱭᱮᱮᱥ ᱚᱯᱷᱤᱥᱚᱨ ᱜᱤᱨᱤᱥ ᱪᱚᱱᱫᱨᱚ ᱢᱩᱨᱢᱩ ᱡᱟᱢᱢᱩ ᱠᱟᱥᱢᱤᱨ ᱨᱮ ᱯᱩᱭᱞᱩ ᱩᱯᱚᱨᱟᱡᱽᱯᱟᱞ ᱞᱮᱠᱟᱛᱮ ᱵᱟᱦᱟᱞ ᱟᱠᱟᱱᱟ᱾ ᱢᱟᱲᱟᱝ ᱜᱩᱡᱽᱨᱟᱴ ᱨᱮ ᱱᱚᱨᱮᱱᱫᱨᱚ ᱢᱳᱫᱤ ᱥᱤᱨᱟᱹ ᱢᱚᱱᱛᱨᱤ ᱛᱟᱦᱮᱸ ᱞᱮᱱ ᱚᱠᱛᱚ ᱨᱮ ᱥᱮᱠᱨᱮᱴᱟᱨᱤ ᱜᱚᱵᱷᱚᱨᱱᱢᱮᱱᱴ ᱛᱟᱦᱮᱸ ᱠᱟᱱᱟ᱾ ᱜᱤᱨᱤᱥ ᱪᱚᱱᱫᱨᱚ ᱢᱩᱨᱢᱩᱣᱟᱜ ᱚᱲᱟᱜ ᱫᱚ ᱩᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱵᱟᱹᱨᱯᱟᱫᱟ ᱵᱞᱚᱠ ᱠᱷᱚᱲᱤᱥᱚᱲ ᱯᱚᱧᱪᱟᱭᱮᱛ ᱠᱟᱹᱧᱪᱤᱥᱚᱲ ᱟᱹᱛᱩ᱾ ᱟᱯᱟᱛ ᱵᱷᱟᱜᱽᱵᱚᱛ ᱢᱩᱨᱢᱩ ᱟᱨ ᱮᱸᱜᱟᱛ ᱯᱟᱨᱵᱚᱛᱤ ᱢᱩᱨᱢᱩ ᱨᱤᱱ ᱦᱚᱯᱚᱱ ᱢᱟᱨᱟᱝ ᱠᱚᱲᱟ ᱠᱟᱱᱟ᱾ ᱤᱱᱟᱹ ᱛᱟᱭᱚᱢ ᱵᱚᱱ ᱧᱮᱞᱟ ᱦᱚᱨᱤᱭᱟᱱᱟ ᱨᱮ ᱵᱤᱡᱮᱯᱤ ᱡᱮᱡᱮᱯᱤ ᱥᱚᱨᱠᱟᱨ᱾ ᱵᱤᱫᱷᱟᱱ ᱥᱚᱵᱷᱟ ᱵᱟᱪᱷᱱᱟᱣ ᱚᱨᱡᱚ ᱚᱰᱚᱠᱮᱱ ᱛᱟᱭᱚᱢ ᱢᱚᱦᱟᱨᱟᱥᱴᱨᱚ ᱟᱨ ᱦᱚᱨᱤᱭᱟᱱᱟ ᱨᱮ ᱥᱚᱨᱠᱟᱨ ᱵᱮᱱᱟᱣ ᱞᱟᱹᱜᱤᱫ ᱵᱤᱡᱮᱯᱤ ᱦᱚᱨᱚᱵᱚᱨᱚᱜ ᱠᱟᱱᱟ᱾ ᱢᱚᱱᱳᱦᱚᱨ ᱞᱟᱞ ᱠᱷᱚᱴᱴᱚᱨ ᱦᱚᱨᱤᱭᱟᱱᱟ ᱨᱮ ᱫᱚᱦᱲᱟ ᱥᱤᱨᱟᱹ ᱢᱚᱱᱛᱨᱤ ᱟᱨ ᱡᱮᱡᱮᱯᱤ ᱱᱮᱛᱟ ᱫᱩᱥᱭᱚᱱᱛᱚ ᱪᱳᱣᱛᱟᱞᱟ ᱰᱮᱯᱩᱴᱤ ᱥᱤᱨᱟᱹ ᱢᱚᱱᱛᱨᱤ ᱠᱤᱱ ᱦᱩᱭᱩᱜᱼᱟ ᱢᱮᱱᱛᱮ ᱵᱤᱡᱮᱯᱤ ᱨᱤᱱ ᱢᱟᱨᱟᱝ ᱱᱮᱛᱟ ᱟᱨ ᱵᱟᱝ ᱚᱲᱟᱜ ᱢᱚᱱᱛᱨᱤ ᱚᱢᱤᱛ ᱥᱟᱦᱟᱭ ᱯᱷᱚᱴᱮᱞ ᱟᱠᱟᱫᱼᱟ᱾ ᱤᱱᱟᱹ ᱛᱟᱭᱚᱢ ᱵᱚᱱ ᱧᱮᱞᱟ ᱠᱤᱥᱟᱹᱬ ᱛᱟᱹᱞᱤᱠᱟ ᱨᱮ ᱪᱮᱛᱟᱱ ᱨᱮ ᱢᱮᱱᱟᱭᱟ ᱵᱤᱞ ᱜᱮᱴᱥ᱾ ᱫᱷᱟᱹᱨᱛᱤ ᱨᱮ ᱡᱚᱛᱚ ᱠᱷᱚᱱ ᱠᱤᱥᱟᱹᱬ ᱛᱟᱹᱞᱤᱠᱟ ᱨᱮ ᱢᱟᱭᱠᱨᱳᱥᱚᱯᱷᱴ ᱵᱮᱱᱟᱣᱤᱡ ᱵᱤᱞ ᱜᱮᱴᱥ᱾ ᱚᱱᱟ ᱢᱟᱲᱟᱝ ᱨᱮ ᱤ-ᱠᱚᱢᱟᱨᱥ ᱠᱳᱢᱯᱟᱱᱤ ᱟᱢᱟᱡᱚᱱ ᱨᱤᱱᱤᱡ ᱡᱮᱯᱷ ᱵᱮᱡᱚᱥ ᱠᱤᱥᱟᱹᱬ ᱛᱟᱹᱞᱤᱠᱟ ᱨᱮ ᱡᱚᱛᱚ ᱠᱷᱚᱱ ᱪᱮᱛᱟᱱ ᱨᱮ ᱛᱟᱦᱮᱸ ᱠᱟᱱᱟ᱾ ᱵᱤᱞ ᱜᱮᱴᱥᱟᱜ ᱥᱚᱢᱯᱚᱛᱤ 105 ᱵᱤᱞᱤᱭᱚᱱ ᱰᱚᱞᱟᱨ ᱢᱮᱱᱟᱜᱼᱟ᱾ ᱵᱤᱞ ᱜᱮᱴᱥ ᱞᱟᱜᱟᱛᱟᱨ ᱟᱹᱰᱤ ᱫᱤᱱ ᱠᱷᱚᱱ ᱠᱤᱥᱟᱹᱬ ᱛᱟᱹᱞᱤᱠᱟ ᱨᱮ ᱯᱩᱭᱞᱩ ᱴᱷᱟᱶ ᱮ ᱦᱟᱢᱮᱴ ᱟᱠᱟᱫᱟ᱾ ᱤᱱᱟᱹ ᱛᱟᱭᱚᱢ ᱵᱚᱱ ᱧᱮᱞᱟ, ᱱᱚᱵᱷᱮᱢᱵᱚᱨ 13 ᱢᱟᱹᱦᱤᱛ ᱠᱷᱚᱱ ᱵᱤᱫᱷᱟᱱ ᱥᱚᱵᱷᱟ ᱨᱟᱵᱟᱝ ᱚᱫᱷᱤᱵᱮᱥᱚᱱ᱾ ᱳᱰᱤᱥᱟ ᱵᱤᱫᱷᱟᱱ ᱥᱚᱵᱷᱟ ᱨᱮ ᱱᱚᱵᱷᱮᱢᱵᱚᱨ 13 ᱢᱟᱹᱦᱤᱛ ᱠᱷᱚᱱ ᱨᱟᱵᱟᱝ ᱚᱫᱷᱤᱵᱮᱥᱚᱱ ᱮᱛᱚᱦᱚᱵᱚᱜᱼᱟ᱾ ᱨᱟᱡᱽᱯᱟᱲ ᱥᱟᱹᱨᱫᱤ ᱢᱟᱦᱟ ᱦᱤᱞᱚᱜ ᱥᱚᱢᱚᱱᱮ ᱡᱟᱹᱨᱤ ᱟᱠᱟᱫᱼᱟ᱾ ᱱᱚᱣᱟ ᱚᱫᱷᱤᱵᱮᱥᱚᱱ ᱢᱤᱫ ᱢᱟᱦᱟ, ᱥᱚᱨᱤ, ᱢᱤᱫ ᱵᱚᱸᱜᱟ ᱫᱤᱱ ᱦᱩᱭᱩᱜᱼᱟ᱾ ᱳᱰᱤᱥᱟ ᱠᱟᱹᱣᱰᱤ ᱢᱚᱱᱛᱨᱤ ᱱᱤᱨᱚᱧᱡᱚᱱ ᱯᱩᱡᱟᱨᱤ 2019-20 ᱠᱟᱹᱣᱰᱤ ᱥᱮᱨᱢᱟ ᱞᱟᱹᱜᱤᱫ ᱵᱟᱹᱲᱛᱤ ᱵᱟᱡᱮᱴ ᱮ ᱥᱟᱢᱟᱝᱟ᱾ ᱱᱚᱵᱷᱮᱢᱵᱚᱨ 25 ᱢᱟᱹᱦᱤᱛ ᱨᱮ ᱵᱟᱹᱲᱛᱤ ᱠᱷᱚᱨᱪᱚ ᱢᱚᱧᱡᱩᱨ ᱵᱤᱞ ᱯᱟᱥ ᱦᱩᱭᱩᱜᱼᱟ᱾ ᱚᱱᱟ ᱛᱟᱭᱚᱢ ᱵᱚᱱ ᱧᱮᱞᱟ, ᱥᱮᱴᱮᱨ ᱮᱱᱟ ᱠᱚ ᱵᱷᱩᱵᱽᱱᱮᱥᱚᱨ ᱨᱮ ᱟᱢᱮᱨᱤᱠᱟ ᱨᱮᱱ ᱛᱤᱨᱞᱟᱹ ᱦᱚᱠᱤ ᱴᱤᱢ᱾ ᱚᱞᱤᱢᱯᱤᱠᱥ ᱦᱚᱠᱤ ᱡᱳᱜᱽᱭᱚᱛᱟ ᱢᱮᱪ ᱞᱟᱹᱜᱤᱫ ᱟᱢᱮᱨᱤᱠᱟ ᱨᱮᱱ ᱛᱤᱨᱞᱟᱹ ᱴᱤᱢ ᱡᱟᱹᱨᱩᱢ ᱢᱟᱦᱟ ᱦᱤᱞᱚᱜ ᱵᱷᱩᱵᱽᱱᱮᱥᱚᱨ ᱨᱮᱠᱚ ᱥᱮᱴᱮᱨ ᱟᱠᱟᱱᱟ᱾ ᱦᱤᱡᱩᱜ ᱠᱟᱱ ᱪᱟᱸᱫᱚ ᱱᱚᱵᱷᱮᱢᱵᱚᱨ 1-2 ᱢᱟᱹᱦᱤᱛ ᱨᱮ ᱵᱷᱟᱨᱚᱛ ᱟᱨ ᱟᱢᱮᱨᱤᱠᱟ ᱵᱷᱤᱛᱨᱤ ᱨᱮ ᱠᱚᱞᱤᱝᱜᱚ ᱥᱴᱮᱰᱤᱭᱟᱢ ᱨᱮᱠᱤᱱ ᱮᱱᱮᱡ ᱧᱟᱯᱟᱢᱟ᱾ ᱥᱟᱱᱟᱢ ᱵᱚᱭᱦᱟ ᱠᱚ, ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ? ᱡᱩᱫᱤ ᱵᱚᱱ ᱠᱩᱥᱤᱭᱟᱜ ᱠᱟᱱᱟ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱫᱚ ᱥᱟᱱᱟᱢ ᱠᱚ ᱥᱟᱱᱛᱟᱲᱤ ᱵᱮᱣᱨᱟ ᱯᱟᱦᱴᱟ ᱠᱷᱚᱱ ᱥᱟᱹᱜᱩᱱ ᱡᱚᱦᱟᱨ᱾